ᱡᱚᱦᱟᱨ ᱵᱚᱭᱦᱟ ᱠᱚ, ᱤᱧ ᱥᱩᱞᱮᱢᱟᱱ ᱢᱟᱨᱟᱱᱰᱤ ᱟᱨᱦᱚᱸ ᱟᱯᱮ ᱠᱚ ᱴᱷᱮᱱ ᱱᱟᱣᱟ ᱡᱟᱱᱠᱟᱨᱤᱧ ᱟᱹᱜᱩ ᱟᱠᱟᱫ ᱛᱟᱵᱚᱱᱟ᱾ ᱛᱮᱦᱮᱧ ᱫᱚᱧ ᱵᱟᱲᱟᱭ ᱦᱚᱪᱚ ᱵᱚᱱᱟ ᱞᱚᱣᱟ ᱵᱤᱞᱤ ᱵᱤᱥᱚᱭ ᱛᱮ᱾ ᱛᱚ ᱱᱚᱰᱮ ᱞᱚᱣᱟ ᱵᱚᱱ ᱧᱮᱞᱟ, ᱠᱟᱯᱷᱤ ᱵᱮᱦᱛᱟᱨᱤᱱ ᱡᱚ ᱠᱟᱱᱟ᱾ ᱯᱩᱨᱟᱹ ᱫᱟᱨᱮ ᱵᱚᱱ ᱧᱮᱞᱮᱫ ᱠᱟᱱᱟ ᱞᱚᱣᱟ ᱡᱚ, ᱟᱨ ᱮᱠᱫᱚᱢ ᱵᱤᱞᱤ ᱮᱦᱚᱵ ᱟᱠᱟᱱᱟ᱾ ᱛᱚ ᱵᱚᱭᱦᱟ ᱠᱚ, ᱞᱚᱣᱟ ᱵᱤᱞᱤ ᱫᱚ ᱟᱹᱰᱤ ᱢᱚᱡᱽ ᱡᱚᱢᱟᱜ ᱠᱟᱱᱟ᱾ ᱟᱨ ᱞᱚᱣᱟ ᱵᱤᱞᱤ ᱫᱚ ᱡᱚᱢ ᱦᱩᱭᱩᱜᱼᱟ, ᱠᱟᱯᱷᱤ ᱥᱤᱵᱤᱞ ᱦᱮᱱᱟᱜᱼᱟ᱾ ᱛᱚ ᱵᱚᱭᱦᱟ ᱠᱚ, ᱞᱚᱣᱟ ᱡᱚᱢ ᱛᱟᱵᱚᱱ ᱯᱮ᱾ ᱟᱨ ᱥᱮᱫᱟᱭ ᱠᱷᱚᱱ ᱵᱚᱱ ᱵᱟᱲᱟᱭ ᱜᱮᱭᱟ ᱡᱮ ᱞᱚᱣᱟ ᱵᱤᱞᱤ ᱫᱚ ᱟᱵᱚ ᱠᱚᱣᱟᱜ ᱟᱹᱰᱤ ᱢᱟᱨᱮ ᱡᱚᱢᱟᱜ ᱠᱟᱱᱟ᱾ ᱛᱚ ᱞᱚᱣᱟ ᱵᱤᱞᱤ ᱨᱮᱫᱚ ᱱᱤᱛ ᱦᱚᱸ ᱠᱟᱯᱷᱤ ᱢᱟᱛᱨᱟ ᱨᱮ ᱯᱷᱟᱭᱵᱟᱨ ᱦᱮᱱᱟᱜᱼᱟ, ᱡᱟᱦᱟᱸ ᱫᱚ ᱞᱟᱡ ᱨᱮ ᱞᱟᱹᱜᱤᱫ ᱟᱹᱰᱤ ᱵᱷᱟᱜᱮ ᱡᱤᱱᱤᱥ ᱠᱟᱱᱟ᱾ ᱛᱚ ᱱᱚᱰᱮ ᱤᱧ ᱫᱮᱡ ᱟᱠᱟᱱᱟ, ᱠᱟᱯᱷᱤ ᱩᱥᱩᱞ ᱫᱟᱨᱮ ᱠᱟᱱᱟ, ᱟᱹᱰᱤ ᱢᱚᱡᱽ ᱟᱹᱭᱠᱟᱹᱜ ᱠᱟᱱᱟ ᱪᱚᱴ ᱨᱮ ᱩᱱᱟᱹᱜ ᱡᱚᱢᱟᱜ ᱧᱮᱞᱛᱮ, ᱟᱨᱟᱜ ᱟᱨᱟᱜ ᱵᱤᱞᱤ ᱠᱟᱱᱟ᱾ ᱟᱨ ᱞᱚᱣᱟ ᱫᱚ ᱵᱮᱨᱮᱞ ᱠᱟᱹᱴᱤᱡ ᱛᱟᱦᱮᱱ ᱨᱮᱫᱚ ᱩᱛᱩ ᱠᱟᱛᱮ ᱵᱚᱱ ᱡᱚᱢ ᱫᱟᱲᱮᱭᱟᱜᱼᱟ᱾ ᱟᱨ ᱱᱚᱝᱠᱟ ᱦᱟᱨᱟ ᱞᱮᱱᱠᱷᱟᱱ ᱟᱨᱟᱜ ᱜᱮ ᱵᱤᱞᱤᱜᱼᱟ᱾ ᱟᱨ ᱱᱚᱣᱟ ᱵᱤᱞᱤᱭᱟᱜ ᱵᱚᱱ ᱡᱚᱢᱟ, ᱠᱟᱯᱷᱤ ᱥᱤᱵᱤᱞ ᱜᱮᱭᱟ, ᱟᱹᱰᱤ ᱛᱮ ᱟᱹᱰᱤ ᱦᱮᱲᱮᱢᱟ᱾ ᱛᱚ ᱵᱚᱭᱦᱟ ᱠᱚ, ᱱᱚᱣᱟ ᱫᱚ ᱟᱹᱰᱤ ᱢᱚᱡᱽ ᱚᱱᱩᱵᱷᱚᱵ ᱠᱟᱱᱟ᱾ ᱟᱨ ᱟᱭᱢᱟ ᱞᱮᱠᱟ ᱛᱮᱠᱚ ᱡᱚᱢᱟ᱾ ᱛᱷᱚᱲᱟ ᱜᱟᱱ ᱤᱧ ᱫᱩᱲᱩᱵ ᱡᱩᱛ ᱞᱮᱱ ᱜᱮ, ᱟᱨᱦᱚᱸᱧ ᱞᱟᱹᱭ ᱟᱵᱚᱱᱟ᱾ ᱛᱚ ᱟᱹᱰᱤ ᱫᱤᱱ ᱠᱟᱹᱴᱤᱡ ᱨᱮᱫᱚ ᱛᱟᱦᱮᱸ ᱠᱟᱱᱟ ᱡᱮ ᱱᱚᱣᱟ ᱵᱷᱤᱛᱨᱤ ᱨᱮ ᱠᱟᱹᱴᱤᱡ ᱠᱟᱹᱴᱤᱡ ᱛᱤᱡᱩ ᱠᱚ ᱛᱟᱦᱮᱱᱟ, ᱩᱱᱠᱩ ᱦᱚᱸᱠᱚ ᱡᱚᱢᱮᱫ ᱠᱚ ᱛᱟᱦᱮᱸᱫ᱾ ᱛᱚ ᱱᱮᱛᱟᱨ ᱫᱚ ᱦᱚᱸᱵᱚᱱ ᱡᱚᱢ ᱫᱟᱲᱮᱭᱟᱠᱚᱣᱟ, ᱡᱟᱦᱟᱱ ᱦᱟᱹᱱᱤ ᱫᱚ ᱵᱟᱹᱱᱩᱜᱼᱟ, ᱢᱮᱱᱠᱷᱟᱱ ᱠᱟᱯᱷᱤ ᱥᱤᱵᱤᱞ ᱜᱮᱭᱟ, ᱟᱹᱰᱤ ᱦᱮᱲᱮᱢ ᱵᱩᱡᱷᱟᱹᱜ ᱠᱟᱱᱟ᱾ ᱛᱚ ᱱᱚᱣᱟ ᱨᱮᱫᱚ ᱚᱱᱠᱟ ᱫᱚ ᱵᱟᱹᱱᱩᱜ ᱠᱚᱣᱟ, ᱵᱟᱠᱷᱟᱡ ᱟᱹᱰᱤ ᱫᱤᱱ ᱫᱚᱠᱚ ᱢᱮᱱᱮᱫ ᱛᱟᱦᱮᱸᱫ ᱵᱚᱞᱮ ᱩᱱᱠᱩ ᱡᱟᱹᱯᱤᱫ ᱠᱟᱛᱮ ᱡᱚᱢ ᱠᱚᱢ, ᱯᱟᱭᱨᱟᱜ ᱮᱢ ᱪᱮᱫᱟ᱾ ᱛᱚ ᱚᱱᱟ ᱨᱮᱭᱟᱜ ᱫᱚ ᱵᱟᱵᱚᱱ ᱵᱟᱲᱟᱭᱟ, ᱢᱮᱱᱠᱷᱟᱱ ᱴᱮᱥᱴ ᱫᱚ ᱟᱹᱰᱤ ᱵᱮᱦᱛᱟᱨᱤᱱ ᱜᱮᱭᱟ᱾ ᱛᱚ ᱚᱱᱟᱛᱮ ᱵᱚᱭᱦᱟ ᱠᱚ, ᱱᱚᱣᱟ ᱨᱮᱭᱟᱜ ᱢᱟᱨᱠᱮᱴᱤᱝ ᱟᱥᱚᱞ ᱫᱚ ᱟᱵᱚ ᱵᱟᱵᱚᱱ ᱵᱟᱲᱟᱭᱟ᱾ ᱵᱟᱠᱷᱟᱡ ᱵᱟᱦᱨᱮ ᱨᱮᱫᱚ ᱱᱚᱣᱟ ᱡᱩᱫᱤ ᱢᱟᱨᱠᱮᱴᱤᱝ ᱯᱷᱤᱞᱰ ᱨᱮᱵᱚᱱ ᱞᱟᱜᱟᱣ ᱞᱮᱠᱷᱟᱱ ᱛᱚ ᱠᱟᱯᱷᱤ ᱤᱱᱠᱟᱢ ᱦᱮᱱᱟᱜᱼᱟ᱾ ᱱᱤᱛ ᱦᱚᱸ ᱢᱟᱨᱠᱮᱴ ᱨᱮᱫᱚ 700 ᱴᱟᱠᱟ ᱠᱤᱞᱳ ᱪᱟᱞᱟᱜ ᱠᱟᱱᱟ᱾ ᱛᱚ ᱱᱚᱣᱟ ᱢᱟᱨᱠᱮᱴᱤᱝ ᱪᱮᱫ ᱦᱩᱭᱩᱜ ᱛᱟᱵᱚᱱᱟ, ᱟᱨ ᱛᱷᱚᱲᱟ ᱱᱚᱣᱟ ᱪᱮᱛᱟᱱ ᱨᱮ ᱮᱡᱩᱠᱮᱥᱚᱱ ᱦᱚᱸ ᱦᱟᱛᱟᱣ ᱦᱩᱭᱩᱜ ᱛᱟᱵᱚᱱᱟ᱾ ᱛᱚ ᱟᱵᱚ ᱱᱚᱣᱟ ᱥᱟᱱᱛᱟᱲ ᱯᱟᱨᱜᱟᱱᱟ ᱨᱮ ᱠᱟᱯᱷᱤ ᱟᱭᱢᱟ ᱡᱤᱱᱤᱥ ᱦᱮᱱᱟᱜᱼᱟ, ᱡᱟᱦᱟᱸ ᱫᱚ ᱟᱵᱚᱣᱟᱜ ᱤᱠᱳᱱᱚᱢᱤ ᱵᱟᱲᱦᱟᱣ ᱫᱟᱲᱮᱭᱟᱛᱟᱵᱚᱱᱟ᱾ ᱛᱚ ᱵᱚᱭᱦᱟ ᱠᱚ, ᱛᱮᱦᱮᱧᱟᱜ ᱡᱟᱱᱠᱟᱨᱤ ᱯᱟᱥᱮᱡ ᱵᱷᱟᱜᱮ ᱜᱮᱯᱮ ᱟᱹᱭᱠᱟᱹᱣ ᱠᱟᱜᱼᱟ, ᱟᱨ ᱱᱚᱣᱟ ᱞᱳᱣᱟ ᱟᱯᱮ ᱦᱚᱸ ᱥᱮᱵᱚᱱ ᱯᱮ, ᱟᱨ ᱵᱷᱟᱜᱮ ᱦᱩᱭᱩᱜ ᱠᱷᱟᱱ ᱫᱚ ᱵᱷᱟᱜᱮ ᱤᱛᱟᱹ ᱥᱚᱝᱠᱚᱨ ᱱᱚᱥᱞ ᱠᱚᱞᱚᱢᱟᱜ ᱞᱳᱣᱟ ᱵᱚᱱ ᱨᱚᱦᱚᱭᱟ, ᱟᱨ ᱟᱵᱚᱣᱟᱜ ᱯᱚᱨᱤᱵᱟᱨ ᱨᱟᱹᱥᱠᱟᱹ ᱛᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚ ᱟᱨᱦᱚᱸ ᱢᱤᱫ ᱫᱷᱟᱣ ᱡᱚᱦᱟᱨ᱾